ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩ ᱰᱟᱱ, ᱠᱩᱨᱩ ᱴᱟᱠᱩᱨᱩ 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 ᱴᱟᱠᱩ ᱰᱟᱱ᱾ ᱛᱮᱦᱮᱧ ᱫᱚ ᱵᱟᱹᱱᱩᱜ ᱠᱟᱫᱮᱭᱟ ᱩᱱᱤ ᱵᱩᱰᱷᱤ ᱫᱚ ᱚᱲᱟᱜ ᱨᱮ᱾ ᱛᱮᱦᱮᱧ ᱫᱚ ᱡᱟᱦᱟᱸ ᱛᱤᱱᱟᱹᱜ ᱥᱟᱠᱟᱢ ᱢᱮᱱᱟᱜ ᱛᱟᱭᱟ, ᱡᱷᱚᱛᱚᱧ ᱤᱫᱤ ᱪᱟᱵᱟᱭ ᱛᱟᱭᱟ᱾ ᱤᱱᱟᱹ ᱛᱟᱭᱚᱢ ᱵᱩᱰᱷᱤ ᱴᱷᱤᱠᱟᱹ ᱦᱚᱸ ᱵᱟᱭ ᱴᱷᱤᱠᱟᱹ ᱫᱟᱲᱮᱭᱟᱜᱼᱟ᱾ ᱦᱟᱯᱮᱧ ᱪᱟᱞᱟᱣ ᱞᱮᱱ ᱜᱮ, ᱪᱤᱞᱤ ᱦᱚᱸ ᱚᱲᱟᱜ ᱨᱮᱢᱟ ᱵᱟᱹᱱᱩᱜ ᱠᱚᱣᱟ, ᱚᱲᱟᱜ ᱦᱚᱸ ᱥᱤᱧ ᱟᱠᱟᱱᱟ᱾ ᱛᱮᱦᱮᱧ ᱫᱚ ᱯᱩᱨᱟᱹ ᱢᱟᱞᱮᱢᱟᱞ ᱪᱟᱵᱟᱜ ᱟᱹᱧ, ᱢᱮᱱᱫᱚ ᱟᱹᱰᱤ ᱰᱷᱮᱨᱤᱧ ᱞᱟᱵᱷᱚᱭᱟ ᱦᱟᱸᱜ᱾ ᱡᱩᱫᱤ ᱡᱟᱹᱥᱛᱤ ᱵᱟᱝ ᱨᱮᱦᱚᱸ 500 ᱴᱟᱠᱟ ᱛᱮ ᱨᱮᱦᱚᱸ ᱡᱩᱫᱤ ᱚᱱᱟ ᱢᱤᱫᱴᱟᱝ ᱪᱟᱹᱠᱤᱧ ᱟᱹᱠᱷᱨᱤᱧ ᱜᱚᱫ ᱠᱟᱜᱼᱟ, ᱛᱚᱵᱮ ᱢᱟ ᱯᱩᱨᱟᱹ ᱢᱟᱞᱮᱢᱟᱞ ᱪᱟᱵᱟᱭᱮᱱᱟᱹᱧ᱾ ᱦᱟᱯᱮᱧ ᱪᱟᱞᱟᱣ ᱞᱮᱱ ᱜᱮ᱾ No, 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 no. ᱛᱮᱦᱮᱧ ᱫᱚ ᱩᱱᱤ ᱠᱩᱢᱵᱽᱲᱩ ᱡᱟᱦᱟᱸ ᱥᱮᱱ ᱜᱮ ᱪᱟᱞᱟᱣᱮᱱ, ᱤᱧ ᱴᱷᱮᱱᱮ ᱫᱷᱚᱨᱟ ᱯᱟᱲᱟᱜᱼᱟ ᱦᱟᱸᱜ᱾ ᱛᱤᱱ ᱥᱟᱠᱟᱢᱮ ᱠᱩᱢᱵᱽᱲᱩᱭᱮᱫ ᱛᱤᱧᱟ ᱵᱟ, ᱴᱷᱤᱠᱟᱹᱧᱟᱭ ᱦᱟᱸᱜ ᱚᱠᱟ ᱞᱮᱠᱟᱱ ᱵᱩᱰᱷᱤ ᱠᱟᱹᱱᱟᱹᱧ᱾ ᱦᱟᱯᱮᱧ ᱦᱚᱨᱦᱚ ᱠᱟᱭ ᱞᱮᱜᱮ ᱛᱤᱱ ᱨᱮ ᱦᱤᱡᱩᱜ ᱠᱟᱱᱟ᱾ ᱚᱠᱚᱭᱟ? ᱚᱠᱚᱭ ᱠᱚ ᱵᱷᱩᱥᱤᱧ ᱠᱟᱱ ᱞᱮᱠᱟᱧ ᱵᱩᱡᱷᱟᱹᱣᱮᱫᱼᱟ, ᱛᱷᱟᱹᱭᱟᱹᱧ ᱠᱟᱱ ᱞᱮᱠᱟᱧ ᱵᱩᱡᱷᱟᱹᱣᱮᱫᱼᱟ, ᱟᱨᱦᱚᱸ ᱠᱚ ᱰᱷᱮᱥᱩᱝᱤᱧ ᱠᱟᱱ ᱞᱮᱠᱟᱧ ᱵᱩᱡᱷᱟᱹᱣᱮᱫᱼᱟ᱾ ᱢᱮᱱᱠᱷᱟᱱ ᱤᱧ ᱵᱟᱹᱧ ᱴᱷᱤᱠᱟᱹ ᱫᱟᱲᱮᱭᱟᱜ ᱠᱟᱱᱟ ᱪᱤᱞᱤ ᱠᱚ ᱰᱷᱮᱥᱩᱝᱤᱧ ᱠᱟᱱᱟ᱾ ᱯᱟᱞᱮ ᱠᱤᱥᱟᱹᱬ ᱵᱚᱸᱜᱟ ᱠᱚᱠᱚ ᱫᱚᱦᱚ ᱠᱟᱜ ᱠᱚᱣᱟ᱾ ᱟᱨ ᱵᱚᱸᱜᱟ ᱠᱷᱟᱱ ᱵᱟᱹᱧ ᱧᱮᱞ ᱧᱟᱢ ᱠᱮᱠᱚ᱾ ᱱᱮᱜᱼᱮ ᱱᱚᱰᱮ ᱜᱮ ᱯᱟᱹᱪᱷᱞᱟᱹ ᱥᱮᱱ ᱨᱮᱠᱚ ᱵᱷᱩᱥᱟᱹᱧ ᱠᱟᱱᱟ᱾ ᱚᱠᱚᱭ ᱦᱚᱸᱛᱚ ᱵᱟᱹᱱᱩᱜ ᱠᱚᱣᱟ᱾ ᱚᱠᱚᱭᱟ? ᱵᱟᱝᱟ, ᱡᱟᱦᱟᱸ ᱞᱮᱠᱟ ᱨᱮᱜᱮ ᱤᱧ ᱛᱮᱦᱮᱧ ᱫᱚ ᱱᱚᱣᱟ ᱥᱟᱠᱟᱢ ᱤᱫᱤ ᱠᱟᱛᱮᱫ ᱜᱤᱧ ᱛᱟᱦᱮᱱᱟ, ᱤᱫᱤ ᱠᱟᱛᱮ ᱤᱧ ᱟᱹᱠᱷᱨᱤᱧᱟ᱾ ᱥᱟᱠᱟᱢᱮᱢ ᱠᱩᱢᱵᱽᱲᱩᱭᱮᱫ ᱛᱤᱧᱟ? ᱟᱢ ᱜᱮ ᱫᱤᱱ ᱥᱟᱠᱟᱢᱮᱢ ᱠᱩᱢᱵᱽᱲᱩᱭᱮᱫ ᱛᱤᱧᱟ, ᱦᱮᱸ? ᱟᱢ ᱜᱮ ᱠᱩᱢᱵᱽᱲᱩ ᱠᱟᱱᱟᱢ᱾ ᱟᱢ ᱫᱚ, ᱟᱢ ᱵᱩᱰᱷᱤ ᱫᱚ ᱱᱚᱰᱮ ᱜᱮ ᱮᱱᱟᱝ ᱠᱷᱚᱱᱮᱢ ᱫᱩᱲᱩᱵᱼᱟ? ᱟᱫᱚ ᱚᱠᱟᱨᱮᱧ ᱫᱩᱲᱩᱵ? ᱤᱧᱟᱹᱜ ᱚᱲᱟᱜ ᱨᱮ ᱵᱟᱹᱧ ᱫᱩᱲᱩᱵ ᱛᱮ ᱚᱠᱟ ᱪᱷᱟᱴᱠᱟ ᱥᱮᱫ ᱨᱮᱧ ᱫᱩᱲᱩᱵᱼᱟ? ᱮᱱᱟᱝ ᱠᱷᱚᱡ ᱢᱮᱱ ᱫᱚ, ᱤᱧ ᱛᱤᱱ ᱡᱚᱠᱷᱟᱡ ᱠᱷᱚᱱᱤᱧ ᱵᱚᱞᱚᱭᱮᱱᱟ, ᱩᱱ ᱡᱚᱠᱷᱟᱡ ᱠᱷᱚᱱᱮᱢ ᱧᱮᱞ ᱠᱮᱫᱟ᱾ ᱤᱧᱤᱧ ᱞᱟᱹᱭᱟ, ᱫᱤᱱ ᱥᱟᱠᱟᱢ ᱚᱠᱟᱜ ᱠᱟᱱ ᱛᱤᱧᱟ, ᱫᱤᱱ ᱜᱤᱧ ᱦᱮᱡ ᱟᱹᱜᱩᱭᱮᱫᱼᱟ, ᱩᱱᱟᱹᱜ ᱤᱧ ᱤᱭᱟᱹᱭᱮᱫᱼᱟ, ᱟᱨ ᱥᱟᱠᱟᱢ ᱫᱚ ᱚᱠᱟᱜ ᱠᱟᱱ ᱛᱤᱧᱟ? ᱚᱦᱚ, ᱚᱱᱟ ᱠᱷᱟᱹᱛᱤᱨ ᱢᱮᱫᱦᱟ ᱨᱮᱫᱚ ᱚᱱᱟ ᱵᱷᱩᱛ ᱞᱮᱠᱟᱢ ᱡᱚᱲᱫᱷᱟᱣ ᱠᱟᱣᱱᱟ᱾ ᱤᱧᱟᱹᱜ ᱪᱩᱞᱦᱟᱹ ᱨᱮ ᱫᱟᱜ ᱛᱚᱨᱚᱡ ᱤᱧ ᱛᱟᱯᱟᱜ ᱠᱟᱣᱱᱟ᱾ ᱤᱧ ᱫᱩᱧ ᱞᱟᱹᱭᱮᱜᱼᱟ, ᱤᱭᱟᱹ ᱠᱚ ᱫᱚᱦᱚ ᱜᱤᱰᱤ ᱠᱟᱜᱼᱟ᱾ ᱪᱮᱫ? ᱯᱩᱛᱲᱟᱹ ᱠᱚ ᱫᱚᱦᱚ ᱠᱟᱫᱮᱭᱟ, ᱟᱪᱪᱷᱟ᱾ ᱩᱱᱤ ᱠᱚ ᱥᱟᱡᱟᱣ ᱠᱟᱫᱮᱭᱟ᱾ ᱦᱮᱸ, ᱯᱩᱛᱲᱟᱹ, ᱱᱚᱰᱮ ᱯᱩᱛᱲᱟᱹ ᱢᱮᱱᱟᱜ ᱠᱚᱣᱟ, ᱵᱩᱰᱷᱤ ᱡᱚᱱᱢᱚ ᱨᱮ ᱯᱩᱛᱲᱟᱹᱧ ᱥᱟᱡᱟᱣᱮᱭᱟ᱾ ᱟᱢ ᱜᱮ ᱛᱚᱵᱮ ᱵᱟ᱾ ᱪᱤᱞᱤᱢ ᱵᱷᱟᱹᱵᱤ ᱠᱟᱫᱤᱧᱟ, ᱦᱮᱸ ᱥᱮᱭᱟ? ᱦᱮᱸ? ᱪᱮᱫ ᱥᱟᱠᱟᱢ ᱫᱚ ᱪᱮᱫᱟᱜ ᱫᱤᱱᱮᱢ ᱠᱩᱢᱵᱽᱲᱩᱭᱮᱫ ᱛᱤᱧᱟ? ᱥᱟᱠᱟᱢ ᱪᱮᱫᱟᱜ ᱤᱧ ᱠᱩᱢᱵᱽᱲᱩᱭᱮᱫᱼᱟ? ᱦᱳᱭ, ᱦᱳᱭ᱾ ᱟᱫᱚ ᱧᱮᱞ ᱢᱮ, ᱦᱮᱸ ᱵᱩᱰᱷᱤ, ᱦᱮᱸ᱾ ᱟᱨ ᱥᱟᱠᱟᱢ ᱫᱚ ᱵᱤᱨ ᱨᱮᱱᱟᱜ ᱠᱟᱱᱟ᱾ ᱦᱳᱭ᱾ ᱵᱤᱨ ᱫᱚ ᱡᱷᱚᱛᱚ ᱦᱚᱲᱟᱜ ᱜᱮ᱾ ᱦᱳᱭ᱾ ᱦᱮᱸ? ᱟᱫᱚ ᱚᱸᱰᱮᱱᱟᱜ ᱜᱮᱢ ᱟᱹᱜᱩ ᱠᱟᱜᱼᱟ᱾ ᱦᱳᱭ᱾ ᱟᱫᱚ ᱥᱟᱠᱟᱢ ᱦᱚᱸ ᱡᱷᱚᱛᱚ ᱦᱚᱲᱟᱜ᱾ ᱟᱫᱚ ᱱᱚᱣᱟ ᱦᱚᱸ ᱡᱷᱚᱛᱚ ᱦᱚᱲᱟᱜ ᱜᱮ, ᱚᱱᱟ ᱠᱷᱟᱹᱛᱤᱨ ᱤᱧ ᱤᱫᱤ ᱡᱚᱝᱟᱜ ᱠᱟᱱᱟ᱾ ᱡᱷᱚᱛᱚ ᱦᱚᱲᱟᱜ? ᱦᱮᱸ? ᱮᱭᱟ, ᱚᱱᱟ ᱫᱚ ᱵᱤᱨ ᱫᱚ ᱡᱷᱚᱛᱚ ᱦᱚᱲᱟᱜ ᱤᱧ ᱵᱟᱰᱟᱭ ᱜᱮᱭᱟ᱾ ᱦᱮᱸ᱾ ᱢᱮᱱᱠᱷᱟᱱ ᱱᱚᱣᱟ ᱥᱟᱠᱟᱢ ᱫᱚ ᱤᱧᱤᱧ ᱦᱮᱡ ᱟᱹᱜᱩ ᱠᱟᱜᱼᱟ, ᱚᱱᱟ ᱫᱚ ᱤᱧᱟᱹᱜ ᱥᱟᱠᱟᱢ᱾ ᱪᱮᱫᱟᱜ ᱟᱢᱟᱜ ᱫᱚ? ᱚᱱᱟ ᱫᱚ ᱡᱷᱚᱛᱚ ᱦᱚᱲᱟᱜ ᱥᱮ? ᱟᱢ ᱵᱟᱢ ᱵᱩᱡᱷᱟᱹᱜ ᱠᱟᱱᱟ, ᱪᱮᱫᱟᱜ ᱮᱢ ᱠᱩᱢᱵᱽᱲᱩᱭᱮᱫ ᱛᱤᱧᱟ ᱢᱟᱲᱟᱝ ᱞᱟᱹᱭ ᱢᱮ᱾ ᱦᱮᱸ? ᱦᱮᱸ ᱯᱮᱭᱟ, ᱵᱟᱠᱥᱚ ᱠᱚᱨᱮ ᱴᱟᱠᱟ ᱯᱩᱭᱥᱟᱹ ᱠᱚ ᱢᱮᱱᱟᱜ ᱛᱤᱧᱟ, ᱚᱱᱟ ᱢᱟᱛᱚ ᱵᱟᱢ ᱠᱩᱢᱵᱽᱲᱩᱭᱮᱫᱼᱟ᱾ ᱥᱟᱠᱟᱢ ᱪᱮᱫᱟᱜ ᱫᱤᱱᱮᱢ ᱠᱩᱢᱵᱽᱲᱩᱭᱮᱫ ᱛᱤᱧᱟ? ᱤᱧ ᱵᱟᱹᱧ ᱵᱩᱡᱷᱟᱹᱣ ᱫᱟᱲᱮᱭᱟᱜ᱾ ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱴᱟᱠᱟ ᱯᱩᱭᱥᱟᱹ ᱠᱩᱢᱵᱽᱲᱩ ᱛᱮᱢᱟ ᱟᱢ ᱵᱤᱪᱟᱹᱨᱟᱹᱧᱟ᱾ ᱞᱟᱹᱭᱟᱢ ᱩᱱᱟᱹᱜ ᱴᱟᱠᱟ ᱛᱤᱧ ᱟᱹᱜᱩ ᱞᱮᱜᱼᱟ, ᱚᱠᱚᱭ ᱠᱚ ᱤᱫᱤ ᱠᱮᱜᱼᱟ? ᱟᱨ ᱥᱟᱠᱟᱢ ᱡᱩᱫᱤᱧ ᱠᱩᱢᱵᱽᱲᱩᱭᱟ, ᱥᱟᱠᱟᱢ ᱢᱟ ᱢᱟᱜᱽᱲᱟ ᱡᱤᱱᱤᱥ ᱥᱮ, ᱟᱢᱮᱢ ᱞᱟᱹᱭᱟ, "ᱦᱚᱸ, ᱪᱟᱞᱟᱣ ᱠᱷᱟᱱ ᱪᱟᱞᱟᱣᱮᱱᱟ, ᱟᱨ ᱢᱤᱫ ᱫᱷᱟᱣ ᱤᱧ ᱦᱮᱡ ᱟᱹᱜᱩ ᱡᱚᱝᱟᱜᱼᱟ᱾" ᱟᱫᱚ ᱵᱟᱢ ᱵᱤᱪᱟᱹᱨᱟᱹᱧᱟ, ᱚᱱᱟ ᱠᱷᱟᱹᱛᱤᱨ ᱥᱟᱠᱟᱢ ᱫᱚᱧ ᱠᱩᱢᱵᱽᱲᱩᱭᱮᱜᱼᱟ᱾ ᱚᱱᱟ ᱠᱷᱟᱹᱛᱤᱨᱮᱢ ᱠᱩᱢᱵᱽᱲᱩᱭᱮᱜᱼᱟ? ᱦᱳᱭ᱾ ᱦᱮᱸ ᱛᱮᱭᱟ, ᱩᱱᱟᱹᱜ ᱠᱚᱥᱴᱚ ᱨᱮ ᱠᱟᱛᱮᱧ ᱪᱟᱞᱟᱜ ᱠᱟᱱᱟ, ᱤᱧ ᱫᱚ ᱵᱤᱨ ᱠᱷᱚᱱ ᱥᱟᱠᱟᱢᱤᱧ ᱦᱮᱡ ᱟᱹᱜᱩᱭᱮᱜᱼᱟ ᱵᱩᱰᱷᱤ ᱡᱚᱱᱢᱚ ᱨᱮ᱾ ᱦᱮᱸ᱾ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ, ᱟᱢ ᱪᱟᱞᱟᱣ ᱠᱟᱛᱮ ᱵᱟᱢ ᱦᱮᱡ ᱟᱹᱜᱩᱭᱮᱜᱼᱟ? ᱟᱫᱚ ᱦᱮᱡ ᱫᱚᱧ ᱥᱮᱱ ᱞᱮᱱᱟ ᱢᱤᱫ ᱫᱤᱱ, ᱥᱮᱱ ᱞᱮᱱᱟᱹᱧ ᱢᱤᱫ ᱫᱤᱱ ᱥᱟᱠᱟᱢ ᱦᱮᱡ᱾ ᱟᱫᱚ ᱚᱱᱟᱜᱮ ᱯᱟᱹᱴᱤ ᱠᱟᱛᱮ ᱵᱟᱢ ᱟᱹᱠᱷᱨᱤᱧᱮᱫ ᱛᱟᱢᱟ? ᱚᱱᱟ ᱫᱚ ᱪᱤᱠᱟᱹᱛᱮᱢ ᱟᱹᱠᱷᱨᱤᱧᱟ ᱢᱟᱥᱮ? ᱟᱫᱚ ᱪᱤᱠᱟᱹᱭᱮᱱᱟ? ᱵᱟᱨᱭᱟ ᱜᱤᱧ ᱟᱹᱜᱩ ᱞᱮᱫ ᱫᱚ᱾ ᱢᱤᱫᱴᱟᱝ ᱨᱮᱢᱟ ᱩᱛᱩᱧ ᱡᱚᱢ ᱠᱮᱫ ᱟᱨ ᱢᱤᱫᱴᱟᱝ ᱨᱮᱢᱟ ᱢᱟᱹᱨᱤᱪᱤᱧ ᱥᱤᱯᱤ ᱠᱮᱫ᱾ ᱵᱟᱨᱭᱟ ᱥᱟᱠᱟᱢ ᱦᱮᱡ ᱞᱟᱹᱜᱤᱫ ᱵᱤᱨᱮᱢ ᱪᱟᱞᱟᱣ ᱟᱠᱟᱱᱟ? ᱦᱳᱭ᱾ ᱦᱮᱸ ᱛᱮ, ᱟᱢ ᱫᱚ ᱡᱩᱣᱟᱹᱱ ᱠᱚᱲᱟ ᱠᱟᱱᱟᱢ, ᱢᱤᱫᱴᱤᱡ ᱠᱟᱹᱢᱤ ᱠᱟᱹᱢᱤ ᱪᱮᱫ ᱦᱚᱸ ᱵᱟᱹᱱᱩᱜ ᱛᱟᱢᱟ᱾ ᱟᱢ ᱫᱚ ᱥᱟᱠᱟᱢ ᱠᱩᱢᱵᱽᱲᱩ ᱪᱷᱩᱴᱟᱹᱜ᱾ ᱮ ᱵᱩᱰᱷᱤ, ᱮ ᱵᱩᱰᱷᱤ, ᱮ ᱵᱩᱰᱷᱤ, ᱵᱩᱰᱷᱤ, ᱦᱟᱯᱮ, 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 ᱦᱟᱯᱮ᱾ ᱪᱤᱞᱤᱢ ᱵᱷᱟᱹᱵᱤ ᱠᱟᱫᱤᱧᱟ? ᱚᱱᱠᱟ ᱫᱟᱞ ᱫᱚ ᱵᱟᱝ᱾ ᱪᱤᱞᱤᱢ ᱵᱷᱟᱹᱵᱤ ᱠᱟᱫᱤᱧᱟ? ᱫᱟᱞ ᱫᱚ ᱵᱟᱝᱟ ᱵᱩᱰᱷᱤ, ᱫᱟᱞ ᱫᱚ ᱵᱟᱝᱟ᱾ ᱛᱮᱦᱮᱧ ᱠᱷᱚᱱ ᱥᱟᱠᱟᱢ ᱠᱩᱢᱵᱽᱲᱩᱭ ᱛᱤᱧᱟ᱾ ᱥᱟᱠᱟᱢ ᱵᱟᱝ᱾ ᱦᱳᱭ? ᱥᱟᱠᱟᱢ ᱫᱚ ᱟᱢᱟᱜ ᱫᱚ ᱵᱟᱹᱧ ᱠᱩᱢᱵᱽᱲᱩᱭᱟ, ᱦᱚᱲᱟᱜ ᱫᱚᱧ ᱠᱩᱢᱵᱽᱲᱩᱭ ᱜᱮᱭᱟ᱾ ᱟᱢ ᱫᱚ ᱦᱚᱲᱟᱜ ᱮᱢ ᱠᱩᱢᱵᱽᱲᱩᱭᱟ? ᱮᱭᱟ, ᱚᱠᱚᱭᱟᱜ ᱦᱚᱸ ᱟᱞᱚᱢ ᱠᱩᱢᱵᱽᱲᱩᱭᱟ᱾ ᱩᱱᱠᱩ ᱛᱤᱱᱟᱹᱜ ᱠᱚᱥᱴᱚ ᱠᱟᱛᱮ ᱵᱤᱨ ᱪᱟᱞᱟᱣ ᱠᱟᱛᱮ ᱥᱟᱠᱟᱢ ᱠᱚ ᱦᱮᱡ ᱟᱹᱜᱩᱭᱟ, ᱵᱟᱲᱟᱭᱟ? ᱥᱤᱛᱩᱝ ᱨᱮ ᱢᱤᱫ ᱥᱤᱛᱩᱝ ᱠᱚ ᱠᱷᱟᱴᱟᱜ ᱠᱟᱱᱟ, ᱫᱟᱜ ᱡᱟᱹᱯᱩᱫ ᱠᱚ ᱪᱟᱞᱟᱜ ᱠᱟᱱᱟ᱾ ᱦᱮᱸ? ᱚᱱᱟᱛᱮ ᱞᱟᱡ ᱠᱚ ᱟᱹᱥᱩᱞᱮᱫ ᱛᱟᱠᱚᱣᱟ, ᱨᱮᱸᱜᱮᱡ ᱦᱚᱲ᱾ ᱤᱧ ᱦᱚᱸ ᱱᱚᱣᱟ ᱛᱮ ᱞᱟᱡ ᱤᱧ ᱟᱹᱥᱩᱞᱮᱫ ᱛᱤᱧ ᱫᱚ᱾ ᱟᱢ ᱫᱚ ᱠᱩᱢᱵᱽᱲᱩ ᱛᱮᱢ ᱟᱹᱥᱩᱞᱮᱫ ᱛᱟᱢᱟ᱾ ᱦᱳᱭ᱾ ᱟᱨ ᱠᱟᱹᱢᱤ ᱠᱟᱛᱮ ᱫᱚ ᱵᱟᱢ ᱟᱹᱥᱩᱞᱮᱫ ᱛᱟᱢᱟ᱾ ᱟᱫᱚ ᱱᱚᱣᱟ ᱦᱚᱸ ᱠᱟᱹᱢᱤ ᱜᱮ ᱫᱚ, ᱱᱚᱜᱼᱚᱭ ᱥᱟᱠᱟᱢᱤᱧ ᱤᱫᱤᱭᱟ, ᱛᱟᱨᱯᱚᱨᱮ ᱵᱮᱯᱟᱨᱤᱧ ᱯᱟᱱᱛᱮ ᱠᱚᱣᱟ, ᱟᱹᱠᱷᱨᱤᱧᱟᱹᱧ, ᱱᱚᱜᱼᱚᱭ ᱛᱚ ᱟᱹᱰᱤ ᱜᱟᱱᱤᱧ ᱠᱟᱹᱢᱤ ᱠᱮᱫᱟ᱾ ᱛᱷᱤᱨᱚᱜ ᱢᱮ, ᱛᱷᱤᱨᱚᱜ ᱢᱮ᱾ ᱱᱚᱣᱟ ᱥᱟᱠᱟᱢ ᱤᱫᱤ ᱠᱟᱛᱮ ᱠᱩᱢᱵᱽᱲᱩᱭᱮᱫ ᱟᱢ, ᱟᱨᱦᱚᱸ ᱟᱹᱰᱤ ᱜᱟᱱᱮᱢ ᱞᱟᱹᱭ ᱡᱟᱹᱥᱛᱤᱭᱮᱫᱼᱟ, ᱦᱮᱸ? ᱪᱤᱞᱤᱢ ᱵᱷᱟᱹᱵᱤ ᱠᱟᱹᱫᱤᱧᱟ ᱤᱧ ᱫᱚ? ᱪᱤᱞᱤᱢ ᱵᱷᱟᱹᱵᱤ ᱠᱟᱹᱫᱤᱧᱟ? ᱮ ᱵᱩᱰᱷᱤ, ᱮ ᱵᱩᱰᱷᱤ, ᱡᱟᱹᱥᱛᱤ ᱟᱞᱚᱢ ᱨᱟᱹᱜᱤᱜᱼᱟ, ᱦᱳᱭ᱾ ᱵᱚᱨᱚᱝ ᱱᱚᱣᱟ ᱥᱟᱠᱟᱢ ᱟᱫᱷᱟᱧ ᱦᱟᱹᱴᱤᱧᱟᱢᱟ, ᱟᱞᱚᱢ ᱢᱤᱛᱟᱹᱧᱟ ᱪᱮᱫ ᱦᱚᱸ᱾ ᱟᱫᱷᱟᱢ ᱦᱟᱹᱴᱤᱧᱟᱹᱧᱟ? ᱟᱫᱚᱢ ᱧᱮᱞ ᱠᱤᱫᱤᱧᱟ, ᱡᱚᱠᱷᱚᱱ ᱟᱫᱷᱟ ᱟᱢᱤᱧ ᱮᱢᱟᱢᱟ, ᱟᱫᱷᱟᱧ ᱤᱫᱤ ᱡᱚᱝᱟ᱾ ᱟᱢ ᱫᱚ ᱵᱟᱢ ᱜᱟᱱᱚᱜᱼᱟ᱾ ᱦᱮᱸ? ᱟᱢ ᱫᱚ ᱵᱟᱢ ᱜᱟᱱᱚᱜᱼᱟ᱾ ᱪᱮᱫ ᱛᱤᱧ ᱫᱟᱞᱮ, ᱟᱫᱚ ᱯᱩᱨᱟᱹ ᱡᱷᱚᱛᱚ ᱜᱤᱧ ᱤᱫᱤᱭᱟ ᱵᱟ? ᱮ, ᱡᱷᱚᱛᱚ ᱫᱚ ᱟᱞᱚᱢ ᱤᱫᱤ ᱛᱤᱧᱟ᱾ ᱟᱫᱚ? ᱮ, ᱢᱤᱫᱴᱤᱡ ᱦᱚᱸ ᱟᱞᱚᱢ ᱡᱚᱴᱮᱫ ᱛᱤᱧᱟ᱾ ᱵᱟᱢ ᱡᱚᱴᱮᱫ ᱦᱚᱪᱚᱧᱟ? ᱵᱟᱝᱟ᱾ ᱟᱨ ᱵᱟᱝᱠᱷᱟᱱ ᱫᱚ? ᱛᱤ ᱜᱮᱢ ᱚᱫᱷᱟᱭᱤᱧᱟ᱾ ᱛᱤ ᱞᱟᱝ ᱜᱮᱫ ᱠᱷᱟᱹᱰᱭᱟᱹᱭ ᱛᱟᱢᱟ, ᱚᱠᱟ ᱞᱮᱠᱟ ᱵᱩᱡᱷᱟᱹᱣ ᱠᱟᱹᱧ? ᱯᱩᱨᱟᱹ ᱜᱮᱫ ᱠᱷᱟᱹᱰᱭᱟᱹ᱾ ᱚᱱᱟ ᱪᱟᱨᱮᱡᱮᱫ ᱫᱩᱧ, ᱦᱮᱸ᱾ ᱛᱷᱚᱵᱲᱮ ᱪᱷᱩᱨᱤ, ᱚᱱᱟ ᱢᱮᱱᱟᱜ ᱛᱤᱧᱟ, ᱚᱱᱟᱛᱤᱧ ᱜᱮᱫ ᱤᱭᱟᱹᱭ ᱛᱟᱢᱟ᱾ ᱮ ᱵᱩᱰᱷᱤ᱾ ᱦᱮᱸ, ᱵᱩᱰᱷᱤ᱾ ᱚᱱᱟ ᱫᱚ ᱵᱟᱹᱧ ᱤᱫᱤ ᱛᱟᱢᱟ, ᱦᱟᱱᱟ ᱯᱟᱹᱴᱤᱭᱟᱹ ᱤᱧ ᱤᱫᱤᱭᱟ, ᱯᱟᱹᱴᱤᱭᱟᱹ᱾ ᱚᱱᱟ ᱢᱟ ᱟᱨᱦᱚᱸ ᱢᱮᱱᱟᱜ ᱛᱤᱧᱟ, ᱵᱩᱰᱷᱤ, ᱢᱮᱱᱟᱜ ᱛᱤᱧᱟ᱾ ᱵᱩᱰᱷᱤ, ᱵᱩᱰᱷᱤ, ᱦᱟᱯᱮ, ᱦᱟᱯᱮ, ᱵᱩᱰᱷᱤ, ᱦᱟᱯᱮ, ᱦᱟᱯᱮ᱾ ᱪᱤᱞᱤᱢ ᱵᱷᱟᱹᱵᱤ ᱠᱮᱫᱟ? ᱦᱟᱱᱟ ᱯᱩᱨᱟᱹ ᱱᱟᱣᱟ ᱢᱤᱢᱤᱫᱴᱟᱝ ᱮᱢ ᱵᱷᱟᱜᱽ ᱪᱟᱞᱟᱣ ᱠᱟᱱᱟ᱾ ᱮ ᱵᱩᱰᱷᱤ, ᱮ ᱵᱩᱰᱷᱤ, ᱦᱟᱯᱮ, ᱦᱟᱯᱮ ᱵᱩᱰᱷᱤ, ᱦᱟᱯᱮ᱾ ᱦᱟᱯᱮ ᱵᱩᱰᱷᱤ᱾ ᱩᱴᱷᱟᱹᱜ ᱢᱮ, ᱢᱮᱛᱟᱢ ᱠᱟᱱᱟ, ᱦᱮᱸ? ᱩᱴᱷᱟᱹᱜ ᱢᱮ, ᱵᱩᱰᱷᱤ᱾ ᱩᱴᱷᱟᱹᱜ ᱢᱮ ᱥᱮ᱾ ᱛᱮᱦᱮᱧ ᱠᱷᱚᱱ ᱤᱧᱟᱹᱜ ᱚᱲᱟᱜ ᱟᱞᱚᱢ ᱦᱤᱡᱩᱜᱼᱟ, ᱢᱮᱛᱟᱢ ᱠᱟᱹᱱᱟᱹᱧ᱾ ᱦᱳᱭ ᱛᱚᱵᱮ, ᱦᱳᱭ ᱛᱚᱵᱮ ᱵᱩᱰᱷᱤᱧ ᱪᱟᱞᱟᱜ ᱠᱟᱱᱟ᱾ ᱭᱟ, ᱮᱠᱷᱮᱱ ᱛᱤ ᱛᱮᱢ ᱦᱮᱡ ᱟᱠᱟᱱᱟ, ᱮᱠᱷᱮᱱ ᱛᱤ ᱛᱮ ᱪᱟᱞᱟᱜ ᱢᱮ᱾ ᱟᱫᱚᱧ ᱟᱸᱡᱚᱢ ᱠᱟᱜ ᱠᱚᱣᱟ ᱦᱚᱲ ᱠᱚ, ᱡᱟᱦᱟᱱᱟᱜ ᱡᱤᱱᱤᱥ ᱜᱮ ᱟᱛᱨᱟ ᱠᱟᱹᱢᱤ ᱟᱞᱚᱯᱮ ᱵᱟᱹᱜᱤᱭᱟ, ᱟᱛᱨᱟ ᱨᱮ ᱟᱞᱚᱯᱮ ᱵᱟᱹᱜᱤᱭᱟ᱾ ᱚᱱᱟᱛᱮ ᱯᱩᱨᱟᱹᱭᱮᱫᱼᱟ ᱵᱟᱝ? ᱯᱩᱨᱟᱹ ᱟᱫᱚ ᱤᱫᱤ, ᱱᱤᱭᱟᱹ ᱛᱮᱫ ᱤᱫᱤ ᱦᱚᱪᱚᱧ ᱢᱮ, ᱱᱤᱭᱟᱹ ᱛᱮᱫ᱾ ᱱᱤᱭᱟᱹ ᱦᱚᱸ ᱤᱫᱤ ᱯᱷᱤᱫᱤ ᱵᱟᱝ ᱦᱩᱭᱩᱜᱼᱟ᱾ ᱜᱟᱯᱟ ᱠᱷᱚᱱ ᱫᱚ ᱵᱟᱹᱧ ᱤᱫᱤᱭᱟ᱾ ᱪᱟᱞᱟᱜ ᱢᱮ, ᱪᱟᱞᱟᱜ ᱢᱮ᱾ ᱦᱟᱯᱮ, ᱦᱟᱯᱮ, ᱦᱟᱯᱮ᱾ ᱩᱱᱟᱹᱜ ᱤᱧ ᱫᱟᱞᱮᱫ ᱢᱮ ᱨᱮᱦᱚᱸ ᱟᱢ ᱫᱚ ᱵᱟᱝ ᱰᱷᱩᱠᱟᱹᱣᱟᱢ ᱠᱟᱱᱟ ᱵᱚᱦᱚᱜ ᱨᱮᱜᱮ, ᱦᱮᱸ? ᱢᱟᱥᱮ, ᱢᱟᱥᱮ, ᱟᱢ ᱠᱩᱢᱵᱽᱲᱩ ᱜᱮ ᱫᱤᱱᱮᱢ ᱤᱫᱤᱭᱮᱫ ᱛᱤᱧᱟ ᱥᱟᱠᱟᱢ ᱫᱚ᱾